ᱥᱟᱱᱟᱢ ᱥᱟᱱᱛᱟᱲ ᱦᱚᱯᱚᱱ ᱠᱚᱴᱷᱮᱱ, ᱥᱟᱱᱟᱢ ᱥᱟᱱᱛᱟᱲ ᱯᱟᱹᱴᱷᱩᱣᱟᱹ ᱠᱚᱴᱷᱮᱱ, ᱥᱟᱱᱟᱢ ᱥᱟᱱᱛᱟᱲ ᱚᱱᱚᱞᱤᱭᱟᱹ ᱠᱚᱴᱷᱮᱱ ᱱᱚᱣᱟ ᱫᱚ ᱟᱹᱰᱤ ᱜᱚᱨᱚᱵᱟᱱᱟᱜ, ᱟᱹᱰᱤ ᱨᱟᱹᱥᱠᱟᱹᱣᱟᱱᱟᱜ ᱠᱟᱛᱷᱟ ᱠᱟᱱᱟ ᱡᱮ ᱟᱵᱚᱨᱮᱱ ᱚᱱᱚᱞᱤᱭᱟᱹ ᱢᱟᱱᱚᱛᱟᱱ ᱠᱷᱮᱨᱣᱟᱞ ᱥᱚᱨᱮᱱ ᱜᱚᱢᱠᱮ ᱵᱷᱟᱨᱚᱛ ᱥᱚᱨᱠᱟᱨ ᱜᱨᱤᱦᱚ ᱢᱚᱱᱛᱨᱟᱞᱚᱭ ᱯᱟᱦᱴᱟ ᱠᱷᱚᱱ ᱯᱚᱫᱽᱫᱚᱥᱨᱤ ᱥᱤᱨᱯᱟᱹᱭ ᱦᱟᱢᱮᱴ ᱟᱱᱟ᱾ ᱱᱚᱣᱟ ᱢᱟᱲᱟᱝ ᱦᱚᱸ ᱟᱭᱢᱟ ᱥᱤᱨᱯᱟᱹᱭ ᱧᱟᱢ ᱟᱠᱟᱫᱟ, ᱡᱮᱞᱮᱠᱟ ᱜᱚᱴᱟ ᱵᱷᱟᱨᱚᱛ ᱥᱟᱱᱛᱟᱲᱤ ᱚᱱᱚᱞᱤᱭᱟᱹ ᱜᱟᱶᱛᱟ ᱯᱟᱦᱴᱟ ᱠᱷᱚᱱ 1992 ᱥᱟᱞ ᱨᱮ ᱢᱟᱹᱱ ᱥᱮ ᱥᱟᱨᱦᱟᱣ ᱥᱤᱨᱯᱟᱹᱭ ᱦᱟᱢᱮᱴ ᱞᱮᱫᱟ᱾ 2007 ᱥᱟᱞ ᱨᱮ ᱫᱤᱞᱞᱤ ᱥᱟᱦᱤᱛᱭᱚ ᱮᱠᱟᱰᱮᱢᱤ ᱥᱤᱨᱯᱟᱹᱭ ᱧᱟᱢ ᱟᱠᱟᱫᱟ᱾ ᱠᱚᱵᱤ ᱥᱟᱨᱚᱫᱟ ᱯᱨᱚᱥᱟᱫᱽ ᱠᱤᱥᱠᱩ ᱥᱢᱨᱤᱛᱤ 2012 ᱥᱟᱞ ᱨᱮ, All India Santali Film Association Jamshedpur ᱟᱨ ᱡᱷᱟᱲᱠᱷᱚᱸᱰ ᱯᱟᱦᱴᱟ ᱠᱷᱚᱱ ᱞᱟᱭᱤᱯᱷ ᱴᱟᱭᱤᱢ ᱮᱪᱤᱵᱷᱢᱮᱱᱴ ᱮᱣᱟᱨᱰ ᱮ ᱧᱟᱢ ᱟᱠᱟᱫᱟ᱾ 2015 ᱥᱟᱞ ᱨᱮ ᱱᱚᱝᱠᱟ ᱜᱮ ᱟᱨᱦᱚᱸ ᱟᱭᱢᱟ ᱥᱤᱨᱯᱟᱹ ᱮᱢ ᱠᱟᱛᱮ ᱠᱚ ᱥᱟᱨᱦᱟᱣ ᱟᱠᱟᱫᱮᱭᱟ, ᱟᱭᱟᱜ ᱚᱞ ᱜᱟᱭᱟᱱ ᱯᱩᱛᱷᱤ, ᱥᱮᱨᱮᱧ ᱯᱩᱛᱷᱤ, ᱠᱟᱹᱦᱱᱤ ᱯᱩᱛᱷᱤ ᱮᱢᱟᱱ ᱞᱟᱹᱜᱤᱫ ᱛᱮ᱾ ᱢᱟᱱᱚᱛᱟᱱ ᱜᱚᱢᱠᱮ ᱫᱚ ᱡᱷᱟᱲᱜᱨᱟᱢ ᱡᱮᱞᱟ ᱨᱮᱭᱟᱜ ᱵᱮᱞᱟᱴᱤᱠᱨᱤ ᱯᱳᱥᱴ ᱚᱯᱷᱤᱥ ᱟᱣᱛᱟ ᱨᱮ ᱢᱮᱱᱟᱜ ᱨᱚᱜᱷᱩᱱᱟᱛᱷᱯᱩᱨ ᱟᱛᱳ ᱨᱮᱜᱮ ᱡᱟᱱᱟᱢ ᱛᱟᱭ ᱫᱚ᱾ ᱱᱟᱦᱟᱜ ᱫᱚ ᱢᱟᱱᱚᱛᱟᱱ ᱜᱚᱢᱠᱮ ᱥᱚᱨᱠᱟᱨᱤ ᱠᱟᱹᱢᱤᱭᱟᱹ ᱠᱷᱚᱱ ᱫᱚᱭ ᱡᱤᱨᱟᱹᱣ ᱟᱠᱟᱱᱟ᱾ ᱟᱭᱟᱜ ᱫᱟᱢᱟᱱ ᱠᱟᱹᱢᱤ ᱦᱚᱨᱟ ᱠᱷᱟᱹᱛᱤᱨ ᱛᱮ ᱵᱷᱟᱨᱚᱛ ᱥᱚᱨᱠᱟᱨ ᱯᱚᱫᱽᱫᱚᱥᱨᱤ ᱥᱤᱨᱯᱟᱹ ᱦᱟᱢᱮᱴ ᱞᱟᱹᱜᱤᱫ ᱧᱩᱛᱩᱢᱮ ᱵᱟᱦᱟᱞ ᱠᱮᱫ ᱛᱟᱭᱟ᱾ ᱱᱚᱣᱟ ᱫᱚ ᱜᱚᱴᱟ ᱵᱷᱟᱨᱚᱛ ᱡᱟᱠᱟᱛ ᱥᱟᱱᱛᱟᱲ ᱠᱚᱴᱷᱮᱱ ᱜᱮ ᱟᱹᱰᱤ ᱜᱚᱨᱚᱵᱟᱱᱟᱜ ᱠᱟᱱᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ ᱯᱚᱫᱽᱫᱚᱥᱨᱤ ᱥᱤᱨᱯᱟᱹ ᱦᱟᱢᱮᱴᱤᱭᱟᱹ ᱧᱩᱢ ᱩᱨᱩᱢ ᱚᱱᱚᱞᱤᱭᱟᱹ ᱥᱟᱶᱛᱟ ᱥᱩᱥᱟᱹᱨᱤᱭᱟᱹ ᱢᱟᱱᱚᱛᱟᱱ ᱠᱟᱞᱤᱯᱚᱫᱚᱢ ᱥᱚᱨᱮᱱ ᱢᱮᱱᱫᱚ ᱠᱷᱮᱨᱣᱟᱞ ᱥᱚᱨᱮᱱ ᱠᱚ ᱥᱟᱨᱦᱟᱣ ᱠᱮᱫᱮᱭᱟ᱾ ᱚᱱᱟ ᱟᱠᱷᱲᱟ ᱨᱮ ᱥᱮᱴᱮᱨ ᱠᱚ ᱛᱟᱦᱮᱸ ᱠᱟᱱᱟ ᱵᱟᱝ ᱦᱟᱹᱴᱤᱧ ᱢᱮᱫᱤᱱᱯᱩᱨ ᱡᱮᱞᱟ ᱡᱚᱜᱽ ᱯᱟᱨᱜᱟᱱᱟ ᱥᱩᱵᱳᱫᱷ ᱦᱟᱸᱥᱫᱟ, ᱡᱮᱞᱟ ᱜᱚᱰᱮᱛ ᱫᱷᱤᱨᱮᱱ ᱦᱮᱢᱵᱨᱚᱢ, ᱡᱷᱟᱲᱜᱨᱟᱢ ᱛᱚᱞᱞᱟᱴ ᱯᱟᱨᱟᱱᱤᱠ ᱡᱚᱜᱽᱜᱮᱥᱣᱚᱨ ᱦᱮᱢᱵᱨᱚᱢ ᱥᱟᱶᱛᱮ ᱟᱭᱢᱟ ᱥᱩᱥᱟᱹᱨᱤᱭᱟᱹ ᱠᱚ᱾ ᱪᱚᱞᱚ ᱮᱱᱠᱷᱟᱱ ᱚᱸᱰᱮᱱᱟᱜ ᱢᱤᱫ ᱡᱷᱟᱞᱟᱠ ᱵᱚᱱ ᱧᱮᱞ ᱞᱮᱜᱮ᱾ ᱨᱤᱱᱤᱡ ᱫᱤᱥᱚᱢ ᱯᱟᱨᱜᱟᱱᱟ ᱱᱤᱛᱭᱟᱱᱚᱱᱫᱚ ᱦᱮᱢᱵᱨᱚᱢᱟᱜ ᱟᱹᱫᱤᱛᱮ ᱡᱷᱟᱲᱜᱨᱟᱢ ᱛᱚᱞᱞᱟᱴ ᱯᱟᱨᱜᱟᱱᱟ ᱠᱩᱨᱩᱢᱩᱴᱩ ᱛᱮ ᱛᱮᱦᱮᱧ ᱟᱵᱚᱭᱤᱡ ᱠᱷᱮᱨᱣᱟᱞ ᱥᱚᱨᱮᱱ, ᱡᱟᱦᱟᱸ ᱳᱨᱚᱯᱮ ᱠᱟᱞᱤᱯᱚᱫᱚ ᱢᱩᱨᱢᱩ, ᱠᱟᱞᱤᱯᱚᱫᱚ ᱥᱚᱨᱮᱱᱟᱜ ᱳᱨᱚᱯᱮ ᱠᱷᱮᱨᱣᱟᱞ ᱥᱚᱨᱮᱱ ᱫᱤᱥᱚᱢ ᱨᱮᱱᱟᱜ ᱢᱟᱨᱟᱝ ᱥᱤᱨᱯᱟᱹᱭ ᱦᱟᱢᱮᱴ ᱟᱠᱟᱫ ᱛᱟᱵᱚᱱᱟᱭ, ᱡᱟᱦᱟᱸ ᱠᱚ ᱢᱮᱛᱟᱜ ᱠᱟᱱᱟ ᱯᱚᱫᱽᱫᱚᱥᱨᱤ᱾ ᱛᱮᱦᱮᱧ ᱫᱚ, ᱛᱮᱦᱮᱧ ᱱᱚᱝᱠᱟᱱ ᱢᱟᱦᱟ ᱠᱟᱱᱟ, ᱯᱮᱭᱟ ᱫᱤᱱ ᱠᱟᱱᱟ ᱛᱮᱦᱮᱧᱟᱜ ᱧᱩᱛᱩᱢ ᱫᱚ᱾ ᱢᱤᱫᱴᱮᱱ ᱜᱩᱨᱩᱵᱟᱨ, ᱢᱤᱫᱴᱮᱱ ᱦᱩᱭᱩᱜ ᱠᱟᱱᱟ ᱞᱚᱠᱠᱷᱤᱵᱟᱨ, ᱟᱨ ᱢᱤᱫᱴᱮᱱ ᱦᱩᱭᱩᱜ ᱠᱟᱱᱟ ᱵᱨᱤᱦᱚᱥᱯᱚᱛᱤᱵᱟᱨ᱾ ᱮᱵᱚᱝ ᱱᱚᱣᱟ ᱛᱮᱦᱮᱧ ᱫᱤᱱ ᱨᱮᱜᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱛᱚᱨᱚᱯ ᱠᱷᱚᱱᱟᱜ ᱱᱩᱭ ᱥᱤᱨᱯᱟᱹ ᱮᱢᱚᱜ ᱠᱟᱱᱟ᱾ ᱪᱮᱫᱟᱜ ᱵᱟᱝᱢᱟ ᱱᱩᱭ ᱫᱚ ᱦᱩᱭᱩᱜ ᱠᱟᱱᱟ ᱯᱮᱭᱟ ᱥᱤᱨᱯᱟᱹ ᱨᱤᱱᱤᱡ ᱡᱳᱲᱮ ᱧᱟᱢ ᱠᱮᱫᱟᱭ ᱛᱮᱦᱮᱧ ᱞᱮᱠᱟᱱᱟᱜ ᱫᱤᱱ ᱨᱮ᱾ ᱞᱟᱦᱟᱛᱮ ᱢᱤᱫᱴᱮᱱ ᱧᱟᱢ ᱠᱟᱫᱟᱭ, ᱚᱱᱟ ᱫᱚ ᱦᱩᱭᱩᱜ ᱠᱟᱱᱟ ᱪᱮᱫ ᱪᱤᱠᱟᱹᱭᱟᱹᱧ, ᱚᱱᱟ ᱧᱩᱛᱩᱢ ᱥᱟᱱᱛᱟᱲᱟᱜ ᱱᱟᱴᱚᱠ ᱞᱮᱠᱟᱛᱮ᱾ ᱟᱨ ᱢᱤᱫᱴᱮᱱ ᱛᱟᱦᱮᱸ ᱠᱟᱱᱟ ᱫᱤᱵᱮᱱᱫᱨᱚ ᱯᱟᱞᱤᱛᱟᱜ ᱩᱯᱚᱱᱱᱟᱥ ᱚᱱᱩᱵᱟᱫ ᱚᱱᱩᱵᱷᱚᱵ, ᱚᱱᱟ ᱧᱟᱢ ᱞᱮᱫᱟᱭ᱾ ᱟᱨ ᱛᱮᱦᱮᱧ ᱵᱷᱟᱨᱚᱛ ᱥᱚᱨᱠᱟᱨᱟᱜ ᱨᱟᱥᱴᱨᱤᱭᱚ ᱛᱚᱨᱚᱯ ᱠᱷᱚᱱᱟᱜ ᱡᱟᱦᱟᱸ ᱥᱤᱨᱯᱟᱹᱭ ᱧᱟᱢ ᱟᱠᱟᱫ ᱫᱚ, ᱚᱱᱟ ᱫᱚ ᱦᱩᱭᱩᱜ ᱠᱟᱱᱟ ᱟᱹᱰᱤ ᱢᱟᱨᱟᱝ ᱥᱤᱨᱯᱟᱹ᱾ ᱟᱵᱚ ᱥᱟᱱᱛᱟᱲ ᱥᱚᱢᱟᱡᱽ ᱨᱮ ᱯᱳᱭᱞᱳ ᱜᱮ ᱱᱩᱭ ᱜᱮ ᱧᱟᱢ ᱮᱫᱟᱭ᱾ ᱪᱮᱫᱟᱜ ᱵᱟᱝᱢᱟ ᱱᱚᱣᱟ ᱫᱚ ᱦᱩᱭᱩᱜ ᱠᱟᱱᱟ ᱯᱚᱫᱽᱢᱚᱥᱨᱤ᱾ ᱱᱩᱭ ᱫᱚᱭ ᱧᱟᱢ ᱮᱫᱟᱭ ᱱᱚᱣᱟ ᱞᱮᱠᱟᱛᱮ ᱢᱤᱫᱴᱮᱱ ᱢᱟᱨᱟᱝ ᱥᱟᱦᱤᱛᱛᱤᱠ ᱥᱮ ᱞᱤᱴᱟᱨᱮᱪᱟᱨ, ᱚᱞᱟᱭ, ᱨᱚᱲᱟᱭ, ᱥᱮᱨᱮᱧᱟᱭ, ᱟᱨ ᱱᱚᱝᱠᱟ ᱜᱮ ᱚᱞ ᱞᱮᱫᱟᱭ ᱟᱢᱫᱟ ᱠᱷᱚᱡ, ᱡᱟᱦᱟᱸ ᱟᱭᱟᱜ ᱡᱤᱵᱚᱱ ᱨᱮ 33 ᱵᱚᱪᱷᱚᱨ ᱥᱟᱨᱵᱷᱤᱥ ᱞᱮᱫᱟᱭ, ᱚᱱᱟ 33 ᱵᱚᱪᱷᱚᱨ ᱥᱟᱨᱵᱷᱤᱥ ᱨᱮ ᱯᱨᱚᱢᱳᱥᱚᱱ ᱵᱟᱝ ᱧᱟᱢ ᱠᱟᱛᱮ ᱱᱚᱣᱟ ᱵᱷᱟᱨᱚᱛ ᱡᱟᱠᱟᱛ ᱢᱟᱹᱡᱷᱤ ᱠᱚᱣᱟᱜ ᱡᱟᱦᱟᱸ ᱢᱮᱱᱟᱜ ᱫᱚ ᱟᱹᱨᱤᱪᱟᱹᱞᱤ, ᱢᱟᱱᱮ ᱥᱟᱶᱛᱟ ᱨᱮᱱᱟᱜ, ᱢᱟᱹᱡᱷᱤ ᱯᱟᱨᱜᱟᱱᱟ ᱥᱟᱶᱛᱟ ᱨᱮᱱᱟᱜ ᱡᱟᱦᱟᱸ ᱢᱮᱱᱟᱜ ᱟᱱᱟ, ᱚᱱᱟ ᱠᱚ ᱛᱩᱞᱟᱹ ᱡᱚᱠᱷᱟ ᱠᱟᱛᱮ ᱜᱮ ᱱᱤᱛᱚᱜ ᱦᱚᱸ ᱢᱮᱱᱟᱜ ᱜᱮᱭᱟ᱾ ᱟᱭᱟᱜ ᱠᱚᱞᱚᱢ ᱫᱚ ᱵᱟᱝ ᱮ ᱛᱷᱤᱨ ᱟᱠᱟᱫ ᱛᱟᱭᱟᱭ᱾ ᱚᱱᱟᱜᱮ ᱛᱮᱦᱮᱧ ᱚᱱᱟ ᱧᱩᱛᱩᱢ ᱛᱮ ᱥᱟᱨᱦᱟᱣ ᱠᱮᱫᱟ ᱠᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱛᱚᱨᱚᱯ ᱠᱷᱚᱱᱟᱜ᱾ ᱚᱱᱟᱜᱮ ᱱᱤᱛᱚᱜ ᱱᱚᱣᱟ ᱵᱮᱲᱟ ᱨᱮ ᱦᱩᱭᱮᱱᱟ᱾ ᱵᱮᱛᱱᱳᱴᱤ ᱵᱞᱚᱠ ᱨᱮᱭᱟᱜ ᱜᱚᱲᱫᱮᱣᱲᱤᱭᱟᱹ ᱯᱚᱧᱪᱟᱭᱮᱛ ᱨᱮᱭᱟᱜ ᱵᱷᱟᱱᱯᱩᱨ ᱟᱛᱳ ᱟᱨ ᱵᱮᱛᱱᱳᱴᱤ ᱥᱟᱹᱦᱤ ᱥᱟᱝᱜᱟᱵᱷᱟᱝᱜᱟ ᱟᱨ ᱵᱷᱟᱞᱩᱵᱷᱟᱥᱟ ᱟᱛᱳ ᱦᱚᱲ ᱠᱚ ᱫᱟᱨᱟᱭ ᱠᱟᱱ ᱯᱚᱧᱪᱟᱭᱮᱛ ᱵᱷᱳᱴ ᱵᱟᱝ ᱠᱚ ᱮᱢᱟ ᱢᱮᱱᱛᱮ ᱠᱚ ᱜᱚᱴᱟᱣ ᱟᱠᱟᱫᱟ᱾ ᱵᱟᱝᱢᱟ ᱠᱟᱛᱷᱟ ᱫᱚ ᱱᱚᱣᱟ ᱠᱟᱱᱟ, ᱟᱠᱚᱣᱟᱜ ᱦᱤᱡᱩᱜ ᱥᱮᱱᱚᱜ ᱦᱚᱨ ᱰᱟᱦᱟᱨ ᱵᱟᱝ ᱠᱚ ᱠᱟᱹᱢᱤ ᱦᱚᱪᱚ ᱟᱠᱟᱫ ᱠᱷᱟᱹᱛᱤᱨ᱾ MGNREGA ᱯᱟᱦᱴᱟ ᱠᱷᱚᱱ ᱯᱟᱨᱚᱢᱮᱱ 2020 ᱟᱨ 2021 ᱥᱟᱞᱮ ᱨᱮ 5 ᱞᱟᱠᱷ ᱴᱟᱠᱟ ᱨᱮᱭᱟᱜ ᱠᱟᱹᱢᱤ ᱦᱮᱡ ᱞᱮᱱᱟ, ᱢᱮᱱᱠᱷᱟᱱ ᱠᱟᱹᱢᱤ ᱜᱮ ᱵᱟᱝ ᱠᱚ ᱠᱟᱹᱢᱤ ᱦᱚᱪᱚ ᱞᱮᱫᱟ᱾ ᱚᱱᱟ ᱠᱷᱟᱹᱛᱤᱨ ᱜᱮᱠᱚ ᱜᱚᱴᱟᱣ ᱟᱠᱟᱫᱟ ᱫᱟᱨᱟᱭ ᱠᱟᱱ ᱯᱚᱧᱪᱟᱭᱮᱛ ᱵᱷᱳᱴ ᱵᱟᱝ ᱠᱚ ᱮᱢᱟ ᱢᱮᱱᱛᱮ᱾ ᱫᱮᱞᱟ ᱮᱱᱠᱷᱟᱱ ᱟᱠᱚᱣᱟᱜ ᱢᱚᱪᱟ ᱨᱮᱜᱮ ᱢᱤᱫ ᱵᱟᱨ ᱠᱟᱛᱷᱟ ᱵᱚᱱ ᱟᱸᱡᱚᱢ ᱞᱮᱜᱮ᱾ ᱟᱹᱵᱤᱱᱟᱜ ᱩᱯᱨᱩᱢ? ᱨᱚᱡᱚᱱᱤ ᱴᱩᱰᱩ᱾ ᱟᱪᱪᱷᱟ, ᱛᱮᱦᱮᱧ ᱟᱯᱮ ᱟᱹᱛᱩ ᱦᱚᱲ ᱡᱟᱠ ᱡᱷᱚᱛᱚ ᱯᱮ ᱡᱟᱣᱨᱟ ᱟᱠᱟᱱᱟ ᱟᱨ ᱢᱤᱫᱴᱟᱝ ᱱᱚᱣᱟ ᱢᱤᱫᱩᱱ ᱯᱮ ᱠᱚᱨᱟᱣ ᱠᱮᱜᱼᱟ ᱡᱮ ᱵᱷᱳᱴ ᱵᱟᱯᱮ ᱮᱢᱟ ᱢᱮᱱᱛᱮ ᱱᱚᱣᱟ ᱫᱟᱨᱟᱭ ᱠᱟᱱ ᱯᱚᱧᱪᱟᱭᱮᱛ ᱤᱞᱮᱠᱥᱚᱱ᱾ ᱛᱚ ᱪᱮᱫᱟᱜ ᱱᱚᱣᱟ ᱱᱩᱱ ᱢᱟᱨᱟᱝ ᱱᱤᱥᱯᱚᱛᱤ ᱯᱮ ᱦᱟᱛᱟᱣ ᱠᱮᱜᱼᱟ ᱯᱮ? ᱦᱚᱨ ᱟᱹᱰᱤᱜᱟᱱ ᱚᱥᱩᱵᱤᱫᱷᱟ ᱟᱠᱟᱱ ᱛᱟᱞᱮᱭᱟ, ᱞᱚᱥᱚᱫᱚᱜ ᱠᱟᱱ ᱛᱟᱞᱮᱭᱟ, ᱵᱟᱞᱮ ᱦᱮᱡ ᱥᱮᱱ ᱫᱟᱲᱮᱭᱟᱜ ᱠᱟᱱᱟ, ᱛᱟᱲᱟᱢ ᱛᱮᱦᱚᱸ ᱵᱟᱞᱮ ᱦᱮᱡ ᱥᱮᱱ ᱫᱟᱲᱮᱭᱟᱜ ᱠᱟᱱᱟ ᱥᱮ ᱜᱟᱹᱰᱤ ᱢᱚᱴᱚᱨ ᱛᱮᱦᱚᱸ ᱵᱟᱞᱮ ᱦᱮᱡ ᱥᱮᱱ ᱫᱟᱲᱮᱭᱟᱜ ᱠᱟᱱᱟ, ᱟᱨ ᱟᱢᱵᱩᱞᱮᱱᱥ ᱠᱚᱦᱚᱸ ᱵᱟᱝ ᱦᱮᱡ ᱫᱟᱲᱮᱭᱟᱜ ᱠᱟᱱᱟ᱾ ᱪᱤᱠᱟᱹᱛᱮᱞᱮ, ᱛᱟᱞᱟ ᱧᱤᱫᱟᱹ ᱟᱫᱷᱟ ᱧᱤᱫᱟᱹ ᱞᱮ ᱨᱩᱣᱟᱹ ᱦᱟᱹᱥᱩᱜᱼᱟ, ᱠᱩᱲᱤ ᱦᱚᱯᱚᱱ ᱦᱚᱸ ᱠᱚᱲᱟ ᱦᱚᱯᱚᱱ ᱦᱚᱸ, ᱪᱤᱠᱟᱹᱛᱮᱞᱮ ᱪᱟᱞᱟᱜᱼᱟ ᱰᱟᱠᱛᱚᱨ ᱠᱷᱟᱱᱟ, ᱪᱤᱠᱟᱹᱛᱮᱞᱮ ᱪᱟᱞᱟᱜᱼᱟ? ᱟᱪᱪᱷᱟ, ᱱᱚᱣᱟ ᱦᱚᱨ ᱫᱚ ᱡᱟᱣ ᱠᱷᱚᱱ ᱜᱮ ᱱᱚᱝᱠᱟ ᱠᱷᱟᱨᱟᱯᱟ ᱥᱮ ᱱᱮᱛᱟᱨ ᱱᱮᱛᱟᱨ ᱜᱮ ᱠᱷᱟᱨᱟᱯ ᱟᱠᱟᱱᱟ? ᱵᱟᱝᱟ, 30 ᱵᱚᱪᱷᱚᱨ ᱜᱟᱱ ᱦᱩᱭᱮᱱᱟ ᱱᱚᱝᱠᱟ ᱜᱮ ᱠᱷᱟᱨᱟᱯᱚᱜ ᱠᱟᱱᱟ, ᱵᱟᱨᱚᱢᱵᱟᱨ ᱠᱷᱟᱨᱟᱯᱚᱜ ᱠᱟᱱᱟ᱾ ᱟᱪᱪᱷᱟ, ᱱᱚᱣᱟ ᱠᱚ ᱤᱫᱤ ᱠᱟᱛᱮ ᱥᱚᱨᱠᱟᱨ ᱠᱚ ᱚᱠᱚᱭ ᱠᱚᱯᱮ ᱞᱟᱹᱭ ᱵᱟᱲᱟ ᱟᱫ ᱠᱚ ᱛᱟᱦᱮᱸᱫ ᱥᱮ ᱵᱟᱝᱟ? ᱞᱟᱹᱭ ᱟᱠᱟᱫ ᱠᱚᱣᱟᱞᱮ᱾ ᱮᱱ ᱨᱮᱦᱚᱸ ᱪᱮᱫ ᱚᱠᱚᱭ ᱦᱚᱸ ᱵᱟᱠᱚ ᱟᱸᱡᱚᱢᱮᱫᱼᱟ? ᱯᱚᱫᱚᱠᱷᱮᱯ ᱚᱠᱚᱭ ᱦᱚᱸ ᱵᱟᱠᱚ ᱦᱟᱛᱟᱣ ᱟᱠᱟᱫᱼᱟ᱾ ᱜᱚᱢᱠᱮ, ᱟᱹᱵᱤᱱᱟᱜ ᱩᱯᱨᱩᱢ? ᱟᱹᱞᱤᱧᱟᱜ ᱩᱯᱨᱩᱢ ᱫᱚ ᱦᱩᱭᱩᱜ ᱠᱟᱱᱟ ᱡᱚᱜᱚᱱᱱᱟᱛᱷ ᱦᱮᱢᱵᱨᱚᱢ᱾ ᱱᱚᱣᱟ ᱡᱟᱭᱜᱟ ᱫᱚ ᱦᱩᱭᱩᱜ ᱠᱟᱱᱟ ᱩᱰᱤᱥᱟ ᱯᱚᱱᱚᱛ, ᱱᱚᱣᱟ ᱢᱚᱭᱩᱨᱵᱷᱚᱸᱡᱽ ᱦᱚᱱᱚᱛ ᱨᱮᱭᱟᱜ ᱱᱚᱣᱟ ᱵᱮᱛᱱᱚᱴᱤ ᱵᱞᱚᱠ ᱜᱚᱲᱫᱮᱣᱲᱤᱭᱟᱹ ᱯᱚᱧᱪᱟᱭᱮᱛ ᱨᱮᱱᱟᱜ ᱱᱚᱣᱟ ᱵᱷᱟᱱᱯᱩᱨ ᱟᱹᱛᱩ ᱠᱟᱱᱟ᱾ ᱱᱚᱣᱟ ᱫᱚ ᱜᱚᱲᱫᱮᱣᱲᱤᱭᱟᱹ ᱯᱚᱧᱪᱟᱭᱮᱛ ᱨᱮᱱᱟᱜ 8 ᱱᱚᱢᱵᱚᱨ ᱣᱟᱨᱰ ᱟᱨ ᱛᱮᱦᱮᱧ 4 ᱱᱚᱢᱵᱚᱨ ᱣᱟᱨᱰ ᱨᱤᱱ ᱟᱹᱛᱩ ᱦᱚᱲ ᱠᱚ ᱛᱮᱦᱮᱧ ᱱᱚᱣᱟ ᱢᱤᱫᱩᱱ ᱨᱮᱞᱮ ᱴᱷᱟᱹᱣᱠᱟᱹ ᱞᱮᱱᱟ᱾ ᱱᱚᱣᱟ ᱟᱹᱰᱤᱜᱟᱱ ᱮᱴᱠᱮᱴᱚᱬᱮ ᱟᱞᱮ ᱴᱚᱞᱟ ᱨᱮ ᱢᱮᱱᱟᱜ ᱟᱠᱟᱫᱼᱟ, ᱡᱮ ᱱᱚᱣᱟ ᱫᱤᱥᱚᱢ ᱯᱷᱩᱨᱜᱟᱹᱞᱮᱱ ᱛᱟᱭᱚᱢ 75 ᱵᱚᱪᱷᱚᱨ ᱦᱩᱭᱮᱱ ᱨᱮᱦᱚᱸ ᱱᱚᱣᱟ ᱦᱚᱨ ᱵᱟᱝ ᱦᱩᱭ ᱫᱟᱲᱮ ᱟᱠᱟᱫᱼᱟ᱾ ᱠᱷᱟᱫᱽ ᱠᱷᱟᱫᱽ ᱱᱟᱥᱮᱱᱟᱜ ᱡᱷᱤᱯᱤᱨ ᱡᱷᱤᱯᱤᱨ ᱫᱟᱜ ᱛᱮᱜᱮ ᱠᱷᱟᱫᱽ ᱠᱷᱟᱫᱽ ᱞᱚᱥᱚᱫᱚᱜᱼᱟ᱾ ᱠᱷᱟᱫᱽ ᱠᱷᱟᱫᱽ ᱞᱚᱥᱚᱫ ᱨᱮᱞᱮ ᱦᱤᱡᱩᱜ ᱥᱮᱱᱚᱜ ᱠᱟᱱᱟ᱾ ᱫᱚᱨᱠᱟᱨ ᱵᱮᱲᱟ ᱨᱮ ᱵᱟᱝ ᱫᱚ ᱟᱢᱵᱩᱞᱮᱱᱥ, ᱵᱟᱝ ᱫᱚ ᱫᱚᱢᱠᱚᱞ, ᱪᱮᱫ ᱦᱚᱸ ᱵᱟᱝ ᱦᱮᱡ ᱫᱟᱲᱮᱭᱟᱜ ᱠᱟᱱᱟ᱾ ᱱᱩᱠᱩ ᱱᱮᱛᱟ ᱱᱚᱝᱠᱟ ᱜᱮ ᱥᱚᱨᱯᱚᱧᱪ ᱮᱱ, PS member ᱮᱱ ᱟᱨ MLA, MP ᱮᱱ ᱡᱟᱦᱟᱸᱭᱮᱱ ᱜᱮ ᱵᱷᱳᱴ ᱚᱠᱛᱚ ᱫᱚᱠᱚ ᱫᱟᱹᱲ ᱦᱤᱡᱩᱜᱼᱟ, ᱵᱷᱳᱴ ᱠᱚ ᱠᱷᱚᱡᱚᱜᱼᱟ᱾ ᱟᱨ ᱵᱷᱳᱴ ᱪᱟᱞᱟᱣ ᱞᱮᱱᱠᱷᱟᱱ ᱟᱫᱚ ᱩᱱᱠᱩᱣᱟᱜ ᱫᱮᱠᱷᱟ ᱫᱚᱨᱥᱚᱱ ᱦᱚᱸ ᱵᱟᱝ ᱧᱟᱢᱚᱜᱚᱜ ᱛᱟᱠᱚᱣᱟ᱾ ᱛᱚᱵᱮ ᱤᱱᱟᱹ ᱠᱷᱟᱹᱛᱤᱨ ᱟᱞᱮ ᱛᱮᱦᱮᱧ ᱠᱩᱲᱤ ᱠᱚᱲᱟ ᱛᱮᱞᱮ ᱴᱷᱟᱹᱣᱠᱟᱹ ᱟᱠᱟᱫ, ᱡᱟᱦᱟᱸᱭ ᱱᱮᱛᱟ ᱜᱮ ᱦᱤᱡᱩᱜᱼᱟᱭ ᱱᱚᱣᱟ ᱟᱹᱛᱩ ᱛᱮ, ᱱᱚᱣᱟ ᱣᱟᱨᱰ ᱛᱮ ᱵᱷᱳᱴ ᱠᱚᱠᱚᱭ, ᱩᱱᱤ ᱫᱚ ᱱᱩᱠᱩ ᱛᱷᱟᱯᱚᱱ ᱵᱚᱸᱜᱟ ᱞᱮᱠᱟ ᱩᱱᱠᱩ ᱫᱚ ᱡᱷᱟᱲ ᱩᱰᱩᱠ ᱠᱚ ᱫᱚᱨᱠᱟᱨ᱾ ᱟᱨ ᱵᱷᱳᱴ ᱫᱚ ᱵᱟᱵᱚ ᱮᱢᱟ ᱛᱤᱱ ᱵᱷᱳᱨ ᱱᱚᱣᱟ ᱦᱚᱨ ᱵᱟᱝ ᱠᱟᱹᱢᱤ ᱠᱚᱜᱼᱟ᱾ ᱤᱱ ᱵᱷᱳᱨ ᱞᱮ ᱴᱷᱟᱹᱣᱠᱟᱹ ᱟᱠᱟᱫ, ᱵᱷᱳᱴ ᱫᱚ ᱚᱠᱚᱭ ᱦᱚᱸ ᱵᱟᱞᱮ ᱮᱢᱟ ᱠᱚᱣᱟ᱾ ᱚᱱᱟ ᱩᱯᱨᱩᱢ ᱪᱮᱫ? ᱩᱯᱨᱩᱢ ᱫᱚ ᱟᱹᱞᱤᱧ ᱫᱚ ᱢᱟᱭᱥᱟ ᱦᱟᱸᱥᱫᱟ ᱠᱟᱱᱟᱞᱤᱧ, ᱵᱷᱟᱱᱯᱩᱨ ᱴᱚᱞᱟ ᱨᱮᱱ ᱦᱚᱲ ᱠᱟᱱᱟᱞᱤᱧ ᱟᱹᱞᱤᱧ ᱫᱚ᱾ ᱟᱹᱞᱤᱧ ᱪᱮᱫᱟᱜ ᱞᱤᱧ ᱱᱚᱣᱟ ᱞᱤᱧ ᱜᱷᱮᱨᱟᱣ ᱟᱠᱟᱫ ᱞᱤᱧ, ᱚᱱᱟ ᱫᱚ ᱟᱹᱞᱤᱧ ᱞᱤᱧ ᱵᱟᱲᱟᱭ ᱟᱠᱟᱫ ᱞᱤᱧ᱾ ᱟᱪᱪᱷᱟ ᱜᱚᱢᱠᱮ, ᱛᱮᱦᱮᱧ ᱱᱚᱣᱟ ᱡᱮ ᱟᱯᱮ ᱛᱮᱦᱮᱧ ᱵᱷᱳᱴ ᱵᱟᱯᱮ ᱮᱢ ᱨᱮᱱᱟᱜ ᱢᱤᱫᱴᱟᱝ ᱟᱹᱛᱩ ᱦᱚᱲ ᱡᱷᱚᱛᱚ ᱴᱷᱟᱹᱣᱠᱟᱹ ᱠᱟᱛᱮ ᱯᱮ ᱴᱷᱤᱠᱟᱹ ᱵᱩᱴᱟᱹ ᱠᱮᱜᱼᱟ, ᱛᱚ ᱪᱮᱫᱟᱜ ᱛᱮᱦᱮᱧ ᱟᱯᱮ ᱱᱚᱝᱠᱟ ᱯᱮ ᱮᱫᱽᱨᱚ ᱟᱹᱲᱤᱥᱮᱱᱟ ᱡᱮ ᱵᱷᱳᱴ ᱵᱟᱯᱮ ᱮᱢᱟ ᱢᱮᱱᱛᱮ? ᱪᱮᱫᱟᱜ ᱞᱮ ᱮᱫᱽᱨᱮ ᱟᱹᱲᱤᱥᱮᱜ ᱠᱟᱱᱟ? ᱱᱚᱜᱼᱚᱭ ᱡᱮ ᱦᱚᱨ ᱯᱮ ᱧᱮᱞᱮᱫ ᱛᱟᱞᱮᱭᱟ, ᱪᱮᱫ ᱞᱮᱠᱟ ᱦᱩᱭ ᱟᱠᱟᱱ ᱛᱟᱞᱮᱭᱟ᱾ ᱢᱤᱫᱴᱤᱡ ᱧᱤᱫᱟᱹ ᱩᱫᱷᱟᱨᱮ ᱢᱤᱫ ᱦᱚᱲᱮ ᱨᱩᱣᱟᱹᱜᱼᱟᱭ, ᱦᱟᱹᱥᱩᱜᱼᱟᱭ, ᱢᱤᱫᱴᱤᱡ ᱜᱟᱹᱰᱤ ᱵᱟᱝ ᱦᱮᱡ ᱫᱟᱲᱮᱭᱟᱜ ᱠᱟᱱᱟ, ᱥᱮ ᱥᱟᱭᱠᱮᱞ ᱢᱤᱫ ᱦᱚᱲ ᱵᱟᱭ ᱯᱟᱨᱚᱢ ᱫᱟᱲᱮᱭᱟᱜ ᱠᱟᱱᱟ᱾ ᱛᱚ ᱚᱱᱟ ᱠᱷᱟᱹᱛᱤᱨ ᱛᱮᱜᱮ ᱟᱞᱮ ᱫᱚ ᱟᱹᱲᱤᱥ ᱟᱠᱟᱱᱟᱞᱮ᱾ ᱟᱨ ᱵᱷᱳᱴ ᱫᱚ ᱵᱟᱞᱮ ᱮᱢᱟ᱾ ᱱᱚᱣᱟ ᱥᱚᱲᱚᱠ ᱡᱩᱫᱤ ᱵᱟᱝ ᱦᱩᱭᱩᱜᱼᱟ, ᱛᱚᱵᱮ ᱵᱷᱳᱴ ᱜᱮ ᱵᱟᱞᱮ ᱮᱢᱟ ᱟᱞᱮ ᱫᱚ᱾ ᱵᱷᱳᱴ ᱜᱮ ᱵᱟᱞᱮ ᱵᱷᱳᱴ ᱜᱮ ᱵᱟᱞᱮ ᱮᱢᱟ, ᱪᱮᱫ ᱦᱚᱸ ᱵᱟᱝᱟ᱾ ᱟᱫᱚ ᱱᱚᱰᱮ ᱜᱮ ᱟᱞᱮ ᱦᱤᱡᱩᱜᱼᱟ᱾ ᱟᱞᱮ ᱢᱟ ᱟᱯᱮᱨᱮᱱ ᱦᱚᱲ ᱜᱮᱞᱮ ᱵᱟᱞᱮ ᱦᱩᱭ ᱞᱮᱱᱟ ᱥᱮ᱾ ᱥᱚᱨᱠᱟᱨ ᱨᱮᱱ ᱦᱚᱲ᱾ ᱥᱚᱨᱠᱟᱨ ᱨᱮᱱ ᱦᱚᱲ ᱠᱟᱱᱟᱞᱮ ᱟᱞᱮ᱾ ᱥᱮ ᱥᱚᱨᱠᱟᱨ ᱫᱚ ᱟᱞᱮ ᱪᱮᱫ ᱮ ᱟᱹᱜᱩ ᱠᱚᱭᱟ ᱟᱞᱮ ᱠᱟᱱᱟᱞᱮ ᱫᱚ᱾ ᱟᱪᱪᱷᱟ ᱜᱚᱢᱠᱮ, ᱟᱫᱚ ᱛᱚᱵᱮ ᱱᱤᱛᱚᱜ ᱪᱮᱫ ᱯᱮ ᱩᱭᱦᱟᱹᱨ ᱟᱠᱟᱫᱼᱟ? ᱛᱚ ᱵᱷᱳᱴ ᱵᱟᱯᱮ ᱮᱢᱟ ᱱᱮᱥ ᱦᱚᱸ? ᱟᱞᱮ ᱥᱚᱲᱚᱠ ᱦᱩᱭᱩᱜ ᱢᱟ, ᱵᱷᱳᱴ ᱞᱮ ᱮᱢᱚᱜ ᱟᱞᱮ᱾ ᱵᱟᱝ ᱦᱩᱭᱩᱜᱼᱟ, ᱵᱟᱞᱮ ᱮᱢᱚᱜᱼᱟ᱾ ᱵᱟᱝ ᱦᱩᱭᱩᱜᱼᱟ, ᱵᱟᱞᱮ ᱮᱢᱚᱜᱼᱟ ᱟᱞᱮ ᱵᱷᱳᱴ᱾ ᱢᱟᱱᱮ ᱡᱷᱚᱛᱚ ᱦᱚᱲ ᱥᱚᱯᱚᱛ ᱞᱮ ᱥᱚᱯᱚᱛ ᱞᱮ ᱦᱟᱛᱟᱣ ᱟᱠᱟᱫ, ᱱᱚᱣᱟ ᱫᱚ ᱵᱟᱞᱮ ᱮᱢᱚᱜ ᱜᱮᱭᱟ ᱵᱷᱳᱴ ᱫᱚ ᱟᱞᱮ ᱫᱚ᱾ ᱟᱪᱪᱷᱟ, ᱴᱷᱤᱠᱟᱹ ᱜᱮᱭᱟ ᱛᱚᱵᱮ ᱜᱚᱢᱠᱮ᱾ ᱛᱚᱵᱮ ᱟᱹᱵᱤᱱᱟᱜ ᱱᱚᱣᱟ ᱠᱟᱛᱷᱟ ᱟᱞᱮ ᱥᱚᱨᱠᱟᱨ ᱴᱷᱮᱱ ᱥᱮᱴᱮᱨ ᱞᱟᱹᱜᱤᱫ ᱞᱮ ᱨᱤᱠᱟᱹᱭᱮᱫᱼᱟ᱾ अमर रहे, अमर रहे, अमर रहे। ᱜᱳᱰᱰᱟ ᱡᱮᱞᱟ ᱨᱮᱭᱟᱜ ᱢᱚᱦᱟᱜᱟᱢᱟ ᱚᱱᱩᱢᱚᱱᱰᱚᱞ ᱮᱞᱟᱠᱟ ᱨᱮ ᱦᱚᱞᱟ ᱢᱮᱱᱫᱚ ᱟᱹᱯᱱᱟᱹᱛ ᱢᱟᱦᱟ ᱥᱮ ᱜᱚᱱᱚᱛᱚᱱᱛᱨᱚ ᱫᱤᱵᱚᱥ ᱞᱟᱹᱭᱛᱮ ᱟᱭᱢᱟ ᱛᱷᱟᱱᱟ ᱠᱚᱨᱮ ᱜᱮ ᱪᱤᱨ ᱦᱤᱯᱤᱲ ᱠᱟᱹᱢᱤ ᱦᱚᱨᱟ ᱠᱚ ᱯᱩᱨᱟᱹᱣ ᱠᱮᱫᱟ᱾ ᱥᱟᱶᱛᱮ ᱵᱳᱣᱟᱨᱤᱡᱳᱲ ᱮᱞᱟᱠᱟ ᱨᱮᱭᱟᱜ ᱵᱟᱵᱩᱯᱩᱨ ᱯᱚᱧᱪᱟᱭᱮᱛ ᱟᱣᱛᱟ ᱨᱮ ᱢᱮᱱᱟᱜ ᱦᱟᱨᱠᱷᱟ ᱟᱛᱩ ᱨᱮᱦᱚᱸ ᱵᱟᱵᱟ ᱛᱤᱞᱠᱟᱹ ᱢᱟᱹᱡᱷᱤ ᱢᱮᱢᱳᱨᱤᱭᱟᱞ ᱠᱞᱟᱵᱽ ᱯᱟᱦᱴᱟ ᱠᱷᱚᱱ ᱵᱟᱵᱟ ᱛᱤᱞᱠᱟᱹ ᱢᱟᱹᱡᱷᱤᱣᱟᱜ ᱢᱩᱴᱷᱟᱹᱱ ᱥᱟᱢᱟᱝ ᱨᱮ ᱟᱹᱯᱱᱟᱹᱛ ᱢᱟᱦᱟ ᱧᱩᱛᱩᱢ ᱛᱮ ᱪᱤᱨ ᱠᱚ ᱦᱤᱯᱤᱲ ᱠᱮᱫᱟ ᱠᱞᱟᱵᱽ ᱨᱮᱱ ᱢᱟᱲᱛᱮ ᱢᱟᱱᱚᱛᱟᱱ ᱥᱳᱱᱟᱞᱟᱞ ᱢᱟᱨᱟᱱᱰᱤᱣᱟᱜ ᱛᱤ ᱛᱮ᱾ ᱥᱟᱶ ᱨᱮᱠᱚ ᱛᱟᱦᱮᱸ ᱠᱟᱱᱟ ᱠᱞᱟᱵᱽ ᱨᱮᱱ ᱥᱟᱱᱟᱢ ᱥᱚᱦᱮᱫ ᱠᱚ᱾ ᱫᱮᱞᱟ ᱮᱱᱠᱷᱟᱱ ᱚᱸᱰᱮᱱᱟᱜ ᱦᱚᱸ ᱢᱤᱫ ᱵᱟᱨ ᱡᱷᱟᱞᱟᱠ ᱵᱚᱱ ᱧᱮᱞ ᱞᱮᱜᱮ᱾ राष्ट्रीय सलाम, सलाम, सर। जन गण मन अधिनायक जय हे भारत भाग्य विधाता। पंजाब सिंध गुजरात मराठा द्राविड़ हिमाचल उच्छल जलधि तरंगा। जागे तव शुभ जन गण